ᱩᱱᱤ ᱜᱟᱛᱮ ᱠᱚ ᱱᱤᱛᱚᱜ ᱞᱮ ᱱᱟᱦᱟᱜ ᱥᱮᱱᱚᱜᱼᱟ ᱯᱟᱲ᱾ ᱪᱚᱞᱚ ᱵᱚᱱ ᱥᱮᱱᱚᱜᱼᱟ ᱱᱤᱛᱚᱜ ᱫᱚ ᱯᱟᱲ᱾ ᱜᱟᱹᱭ ᱛᱟᱠᱚ ᱵᱟᱹᱵᱩᱭ ᱜᱚᱜ ᱠᱮᱫ ᱛᱮ ᱱᱤᱛᱚᱜ ᱫᱚᱞᱮ ᱪᱟᱞᱟᱜᱼᱟ᱾ ᱟᱭᱳ ᱫᱚ ᱪᱮᱫ ᱮᱢ ᱠᱟᱹᱢᱤ ᱞᱟᱹᱜᱤᱫ? ᱡᱚᱵᱽᱨᱟ ᱠᱚ ᱡᱷᱟᱹᱨᱟᱹ᱾ ᱚ ᱦᱚᱸ᱾ ᱱᱤᱛᱚᱜ ᱫᱚᱞᱮ ᱪᱟᱞᱟᱜᱼᱟ᱾ ᱛᱮᱠᱚ ᱱᱤᱛᱚᱜ ᱫᱚ ᱛᱟᱭᱚᱢ ᱢᱟᱲᱟᱝ ᱞᱮ ᱪᱟᱞᱟᱜ ᱠᱟᱱᱟ᱾ ᱵᱟᱵᱟ ᱯᱟᱹᱪᱷᱞᱟᱹ ᱟᱠᱟᱱᱟᱭ᱾ ᱵᱟᱵᱟᱭ ᱦᱤᱲᱤᱧ ᱠᱮᱜᱼᱟ᱾ ᱮᱱᱟᱝ ᱠᱷᱚᱱ ᱜᱟᱹᱭ ᱛᱮ ᱯᱟᱱᱛᱮᱭᱮᱜᱼᱟ ᱵᱟᱵᱟ᱾ ᱚᱱᱟ ᱫᱚ ᱵᱟᱝ, ᱤᱧ ᱢᱮᱛᱟᱜ ᱜᱮ᱾ ᱱᱚᱣᱟ ᱫᱚ ᱵᱟᱵᱟᱣᱟᱜ ᱜᱟᱹᱭᱛᱟᱹ ᱠᱟᱱᱟ᱾ ᱵᱟᱵᱟᱭ ᱥᱟᱵ ᱟᱠᱟᱜᱼᱟ᱾ ᱵᱟᱹᱵᱩ ᱫᱚ ᱟᱡᱟᱜ ᱦᱩᱰᱤᱧ ᱦᱩᱰᱤᱧ ᱜᱟᱹᱭᱛᱟᱹ ᱤᱫᱤᱭᱮᱜᱼᱟ᱾ ᱜᱟᱛᱮ ᱠᱚ ᱥᱟᱱᱟᱢ ᱠᱚᱜᱮ ᱡᱚᱦᱟᱨ, ᱛᱮᱦᱮᱧ ᱟᱨ ᱢᱤᱫᱴᱟᱝ ᱱᱚᱣᱟ ᱱᱟᱜ ᱵᱞᱚᱜ ᱵᱷᱤᱰᱤᱭᱳ ᱨᱮ᱾ ᱱᱤᱛᱚᱜ ᱫᱚᱞᱮ ᱪᱟᱞᱟᱜ ᱠᱟᱱᱟ ᱟᱞᱮᱭᱟᱜ ᱯᱟᱲ ᱫᱟᱬᱟᱱ᱾ ᱡᱚᱛᱚ ᱱᱟᱜ ᱤᱧ ᱫᱮᱠᱷᱟᱣ ᱯᱮᱭᱟ ᱟᱞᱮᱭᱟᱜ ᱯᱟᱲ᱾ ᱪᱚ ᱛᱚᱵᱮ ᱜᱟᱛᱮ ᱠᱚᱵᱚ ᱪᱟᱞᱟᱣ ᱞᱮᱱ ᱜᱮ᱾ ᱱᱚᱰᱮ ᱫᱚ ᱵᱟᱹᱵᱩ ᱨᱮᱱ ᱡᱚᱴᱟᱣ ᱠᱚ ᱫᱩᱲᱩᱵ ᱟᱠᱟᱱᱟ᱾ ᱚᱠᱚᱭ ᱜᱩᱰᱤ ᱯᱮ ᱵᱮᱱᱟᱣᱮ ᱠᱟᱱᱟ? ᱪᱤᱠᱟᱹᱭᱮᱱ ᱛᱟᱯᱮᱭᱟ ᱜᱩᱰᱤ? ᱨᱟᱹᱯᱩᱫ ᱮᱱᱟᱭ᱾ ᱨᱟᱹᱯᱩᱫ ᱮᱱᱟᱭ ᱛᱟᱠᱚ᱾ ᱛᱤᱱᱟᱹᱜ ᱡᱤᱞᱤᱧ ᱠᱚ ᱪᱟᱭᱞᱚᱢ ᱟᱠᱟᱫᱮᱭᱟ ᱢᱟᱥᱮ? ᱟᱹᱰᱤ ᱪᱮᱦᱨᱟᱭ ᱩᱰᱟᱹᱜ ᱠᱟᱱ ᱛᱟᱦᱮᱱ, ᱦᱮᱸ? ᱜᱟᱛᱮ ᱠᱚ, ᱱᱤᱛᱚᱜ ᱫᱚ ᱞᱮ ᱟᱫᱷᱟ ᱟᱫᱷᱤ ᱞᱮ ᱥᱮᱴᱮᱨ ᱜᱚᱫ ᱟᱠᱟᱱ᱾ ᱱᱚᱣᱟ ᱫᱚ ᱟᱞᱮᱭᱟᱜ ᱠᱷᱟᱫᱟᱱ ᱠᱟᱱᱟ᱾ ᱱᱚᱰᱮ ᱫᱚ ᱢᱟᱨᱟᱝ ᱟᱭᱳ ᱦᱚᱲ ᱞᱩᱜᱽᱲᱤ ᱥᱟᱯᱷᱟᱭᱮᱫᱼᱟᱭ᱾ ᱟᱨ ᱫᱟᱜ ᱠᱟᱹᱡ ᱫᱷᱟᱨᱟ ᱜᱮᱭᱟ ᱠᱷᱟᱫᱟᱱ ᱨᱮ᱾ ᱱᱮᱛᱟᱨ ᱫᱚ ᱵᱟᱠᱚ ᱩᱢᱩᱜ ᱠᱟᱱᱟ ᱱᱚᱣᱟ ᱠᱷᱟᱫᱟᱱ ᱨᱮᱫᱚ᱾ ᱟᱨ ᱱᱩᱭ ᱜᱤᱫᱽᱨᱟᱹ ᱜᱩᱰᱤ ᱩᱰᱟᱹᱣ ᱠᱟᱱᱟᱭ, ᱧᱮᱞᱮ ᱯᱮ᱾ ᱛᱤᱱᱟᱹᱜ ᱪᱮᱦᱨᱟ ᱜᱩᱰᱤ ᱫᱟᱹᱲ ᱟᱠᱟᱫ, ᱟᱡ ᱦᱚᱸᱭ ᱫᱟᱹᱲ ᱟᱠᱟᱫᱼᱟ ᱪᱮᱛᱟᱱ ᱛᱮ᱾ ᱩᱱᱤ ᱱᱤᱛᱚᱜ ᱫᱚ ᱟᱬᱜᱚ ᱤᱫᱤ ᱜᱚᱫᱮ ᱠᱟᱱᱟ᱾ ᱟᱨ ᱵᱟᱵᱟ ᱟᱹᱰᱤ ᱥᱟᱺᱜᱤᱧᱮ ᱵᱟᱹᱜᱤᱭᱟᱫ ᱞᱮᱭᱟ, ᱦᱟᱱᱟ ᱦᱟᱱᱛᱮ ᱨᱮ ᱛᱟᱺᱜᱤ ᱟᱠᱟᱫ ᱞᱮᱭᱟ᱾ ᱪᱚᱞᱚ, ᱞᱚᱜᱚᱱ ᱧᱚᱜ ᱞᱮ ᱪᱟᱞᱟᱜᱼᱟ᱾ ᱱᱤᱛᱚᱜ ᱫᱚ ᱵᱟᱵᱟᱭ ᱛᱟᱺᱜᱤ ᱟᱠᱟᱫ ᱞᱮᱭᱟ᱾ ᱮᱱᱟᱝ ᱠᱷᱚᱱᱮ ᱛᱟᱺᱜᱤ ᱟᱠᱟᱫ ᱞᱮᱭᱟ, ᱮᱱᱠᱷᱟᱱ ᱟᱞᱮ ᱵᱟᱞᱮ ᱞᱚᱜᱚᱱᱚᱜ ᱠᱟᱱᱟ᱾ ᱚᱲᱟᱜ ᱠᱷᱚᱱ ᱦᱚᱸ ᱰᱮᱨᱤ ᱨᱮᱜᱮ ᱞᱮ ᱚᱰᱚᱠ ᱟᱠᱟᱱᱟ᱾ ᱟᱨ ᱱᱚᱜᱼᱚ ᱱᱚᱝᱠᱟ ᱟᱹᱲᱩ ᱛᱟᱲᱟᱣ ᱞᱮ ᱪᱟᱞᱟᱜ ᱠᱟᱱᱟ᱾ ᱥᱟᱝ ᱟᱹᱲᱩ, ᱥᱟᱝ ᱟᱹᱲᱩ ᱞᱮ ᱞᱟᱭᱟ᱾ ᱟᱹᱲᱩ ᱛᱟᱲᱟᱣ᱾ ᱱᱚᱣᱟ ᱠᱚᱨᱮ ᱦᱚᱸ ᱜᱚᱴᱟ ᱜᱮ ᱯᱟᱲ ᱛᱟᱦᱮᱸ ᱠᱟᱱᱟ᱾ ᱟᱞᱮ ᱡᱟᱦᱟᱸ ᱛᱤᱥ ᱜᱤᱫᱽᱨᱟᱹ ᱞᱮ ᱛᱟᱦᱮᱸ ᱠᱟᱱᱟ, ᱩᱱ ᱥᱚᱢᱚᱭ ᱫᱚ ᱱᱚᱝᱠᱟᱛᱮ ᱟᱹᱲᱩ ᱛᱟᱲᱟᱣ ᱱᱚᱝᱠᱟ ᱨᱟᱵᱟᱝ ᱨᱟᱵᱟᱝ ᱜᱮ ᱵᱩᱡᱷᱟᱹᱜ ᱠᱟᱱᱟ᱾ ᱤᱧ ᱫᱚ ᱡᱟᱠᱮᱴ ᱦᱚᱸ ᱵᱟᱹᱧ ᱛᱩᱫ ᱟᱠᱟᱫᱼᱟ᱾ ᱞᱟᱭᱤᱱ ᱞᱟᱭᱤᱱ ᱛᱮ ᱯᱟᱲ ᱢᱮᱱᱟᱜᱼᱟ᱾ ᱩᱱ ᱥᱚᱢᱚᱭ ᱫᱚ ᱡᱚᱛᱚ ᱦᱚᱲ ᱜᱮᱠᱚ ᱪᱟᱥ ᱛᱟᱦᱮᱸᱫ᱾ ᱱᱮᱛᱟᱨ ᱫᱚ ᱱᱚᱜᱼᱚ ᱱᱚᱝᱠᱟ ᱞᱟᱴᱟ ᱪᱟᱵᱟ ᱟᱠᱟᱱᱟ᱾ ᱩᱱᱟᱹᱜ ᱦᱚᱲ ᱵᱟᱠᱚ ᱪᱟᱥᱮᱜᱼᱟ, ᱵᱟᱨ ᱯᱮ ᱦᱚᱲ ᱚᱱᱠᱟ ᱜᱮᱠᱚ ᱪᱟᱥᱮᱜᱼᱟ᱾ ᱟᱨ ᱵᱟᱠᱚ ᱜᱩᱰᱤ ᱩᱰᱟᱹᱣ ᱯᱮ, ᱜᱩᱰᱤ ᱩᱰᱟᱹᱣ ᱯᱮ, ᱧᱩᱨ ᱠᱮᱫ ᱫᱚᱯᱮ ᱞᱟᱛᱟᱨ ᱯᱮ ᱟᱬᱜᱚ ᱠᱮᱫ ᱫᱚ᱾ ᱠᱷᱟᱫᱟᱱ ᱪᱟᱹᱴᱟᱹᱱᱤ ᱛᱟᱞᱮ᱾ ᱤᱭᱟᱹ ᱯᱮ᱾ ᱪᱮᱫ? ᱚᱱᱟ ᱤᱭᱟᱹ ᱠᱟᱜ ᱢᱮ᱾ ᱪᱮᱫ? ᱦᱟᱯᱟ᱾ ᱦᱟᱯᱟ? ᱚᱱᱟᱛᱮ ᱠᱚᱞᱠᱤ ᱞᱮ ᱵᱮᱱᱟᱣ ᱞᱟᱜᱼᱟ᱾ ᱱᱚᱜᱼᱚᱭ ᱜᱟᱛᱮ ᱠᱚ, ᱱᱤᱛᱚᱜ ᱫᱚᱞᱮ ᱥᱮᱴᱮᱨ ᱮᱱᱟ ᱯᱟᱲ᱾ ᱵᱟᱵᱟᱣᱟᱜ ᱜᱟᱹᱧᱛᱟᱹ ᱛᱟᱭ ᱱᱚᱜᱼᱚᱭ᱾ ᱟᱨ ᱱᱚᱣᱟ ᱫᱚ ᱯᱟᱲ ᱛᱟᱞᱮ, ᱱᱤᱛᱚᱜ ᱞᱮ ᱪᱟᱹᱵᱷᱤ ᱟᱠᱟᱜᱼᱟ᱾ ᱱᱤᱛᱚᱜ ᱫᱚᱞᱮ ᱡᱷᱤᱡᱟ, ᱛᱚᱵᱮ ᱞᱮ ᱵᱚᱞᱚᱱᱟ᱾ ᱵᱟᱵᱟ ᱪᱮᱫ ᱠᱚ ᱪᱟᱥ ᱟᱠᱟᱫ ᱱᱟᱦᱟᱜ ᱞᱮ ᱫᱮᱠᱷᱟᱣ ᱯᱮᱭᱟ ᱜᱟᱭᱤᱡ᱾ ᱦᱮᱸ ᱪᱮ ᱵᱟᱝ? ᱪᱮᱫ ᱠᱚᱢ ᱪᱟᱥ ᱟᱠᱟᱫᱼᱟ? ᱦᱮᱸ ᱵᱟᱵᱟ᱾ ᱥᱚᱠᱚᱨ ᱠᱮᱸᱫᱟ ᱠᱚ ᱪᱮᱫ ᱠᱚ ᱵᱟᱵᱟ ᱞᱟᱹᱭᱮᱫᱼᱟᱭ᱾ ᱦᱚᱸ᱾ ᱡᱟᱦᱟᱸ ᱛᱤᱥ ᱱᱚᱰᱮ ᱚᱲᱟᱜ ᱞᱟᱝ ᱵᱮᱱᱟᱣ ᱡᱚᱝᱟ᱾ ᱟᱞᱟᱝ? ᱟᱨ ᱱᱚᱣᱟ ᱫᱚ ᱱᱚᱝᱠᱟ ᱯᱮ ᱥᱟᱯᱷᱟ ᱠᱮᱜᱼᱟ? ᱱᱚᱝᱠᱟ ᱛᱮᱢᱟ ᱜᱚᱴᱟ ᱞᱟᱴᱟ ᱜᱮ ᱛᱟᱦᱮᱸ ᱠᱟᱱᱟ᱾ ᱱᱚᱛᱮ ᱫᱚ ᱦᱟᱥᱟ ᱯᱮ ᱫᱩᱞ ᱠᱮᱜᱼᱟ ᱪᱮ ᱵᱟᱝ? ᱦᱟᱥᱟ ᱯᱮ ᱫᱩᱞ ᱠᱮᱜᱼᱟ ᱱᱚᱝᱠᱟ ᱛᱮ? ᱱᱚᱰᱮ ᱠᱷᱟᱫᱟᱱ ᱛᱟᱦᱮᱸ ᱠᱟᱱᱟ, ᱱᱚᱜᱼᱚ ᱱᱚᱰᱮ ᱪᱟᱹᱴᱟᱹᱱᱤ ᱢᱮᱱᱟᱜᱼᱟ, ᱱᱚᱰᱮ ᱛᱟᱦᱞᱮ ᱦᱚᱥᱚᱨ ᱟᱬᱜᱚᱱ ᱛᱟᱦᱮᱱ ᱟᱨᱦᱚᱸ ᱞᱮ ᱨᱟᱠᱟᱵᱼᱟ᱾ ᱱᱚᱰᱮ ᱫᱚ ᱫᱟᱜ ᱫᱤᱱ ᱜᱮ ᱠᱷᱟᱹᱞᱤ ᱫᱟᱜ ᱛᱟᱦᱮᱱᱟ᱾ ᱟᱨ ᱱᱚᱰᱮ ᱠᱷᱚᱱ ᱫᱷᱤᱨᱤ ᱯᱮ ᱚᱰᱚᱠᱮᱜᱼᱟ? ᱮ ᱵᱟᱯᱨᱮ᱾ ᱤᱭᱟᱹ ᱟᱠᱟᱫ ᱞᱤᱧ, ᱥᱟᱯᱷᱟᱭᱟᱞᱤᱧ, ᱛᱟᱨᱯᱚᱨᱮ ᱫᱟᱜ ᱤᱭᱟᱹ ᱫᱚ ᱩᱱᱤ ᱠᱷᱚᱱᱟᱜ ᱦᱟᱹᱠᱩ ᱱᱟᱦᱟᱜ ᱟᱲᱟᱜ ᱠᱚᱣᱟ᱾ ᱱᱚᱰᱮ? ᱟᱫᱚ ᱠᱷᱟᱫᱟᱱ ᱢᱟ ᱟᱹᱰᱤ ᱦᱩᱰᱤᱧ ᱮᱱᱟ ᱪᱮ? ᱢᱤᱫ ᱫᱷᱟᱣ ᱦᱟᱹᱠᱩᱧ ᱧᱮᱞ ᱞᱮᱫ ᱠᱚᱣᱟ, ᱟᱫᱚ ᱤᱭᱟᱹᱭᱮᱱᱟ, ᱵᱟᱝ ᱧᱟᱢ ᱞᱮᱱᱟ᱾ ᱵᱟᱵᱟ ᱟᱹᱰᱤ ᱡᱳᱨ ᱛᱟᱞᱮ ᱪᱷᱩᱴᱟᱹᱣ ᱟᱠᱟᱱᱟ᱾ ᱦᱮᱸ ᱪᱮ ᱵᱟᱝ? ᱱᱚᱜᱼᱚ ᱱᱚᱣᱟ ᱨᱟᱦᱮᱲ, ᱱᱚᱰᱮ ᱫᱚ ᱰᱷᱮᱨ ᱧᱚᱜ ᱡᱚ ᱟᱠᱟᱱᱟ᱾ ᱪᱟᱥ ᱵᱷᱤᱲᱟᱹᱣᱮᱫ ᱛᱟᱦᱮᱱᱟ ᱵᱟᱵᱟ᱾ ᱱᱚᱜᱼᱚᱭ ᱠᱚ ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱛᱚ ᱥᱤᱛᱩᱝ ᱮᱜᱼᱟ ᱥᱮ, ᱱᱚᱜᱼᱚᱭ ᱛᱤᱱᱟᱹᱜ ᱪᱮᱦᱨᱟ ᱧᱮᱞᱚᱜ ᱠᱟᱱᱟ, ᱡᱚ ᱧᱚᱜ ᱟᱠᱟᱱᱟ᱾ ᱟᱹᱰᱤ ᱢᱟᱨᱟᱝ ᱠᱟᱱᱟ ᱚᱱᱟ ᱫᱚ᱾ ᱱᱚᱣᱟ? ᱪᱷᱩᱴᱟᱹᱣ ᱩᱛᱟᱹᱨ ᱮᱱᱟᱭ ᱵᱟᱵᱟ᱾ ᱟᱹᱞᱤᱧ ᱞᱤᱧ ᱦᱮᱡ ᱟᱠᱟᱱ ᱫᱚ, ᱟᱫᱚ ᱵᱟᱵᱟ ᱱᱟᱦᱟᱜ ᱥᱟᱝ ᱟᱹᱲᱩ ᱤᱫᱤᱭᱟᱞᱤᱧᱟᱭ ᱟᱨ ᱡᱚᱛᱚ ᱦᱚᱲᱞᱮ ᱡᱚᱢᱟ ᱢᱮᱥᱟ ᱠᱟᱛᱮ᱾ ᱱᱚᱣᱟ ᱜᱮ ᱱᱟᱦᱟᱜ ᱮᱦᱚᱵ ᱫᱚ, ᱦᱮᱸ ᱪᱮ ᱵᱟᱝ? ᱵᱟᱜᱚ? ᱮᱦᱚᱵ ᱪᱮ ᱱᱚᱣᱟ ᱜᱮ? ᱞᱟ? ᱪᱮᱫ ᱫᱟᱨᱮ ᱵᱟᱵᱟ? ᱦᱮᱸ᱾ ᱨᱚᱦᱚᱭ ᱟᱠᱟᱫ ᱯᱮ? ᱟᱨ ᱱᱚᱝᱠᱟ ᱛᱮᱫᱚ ᱵᱟᱵᱟ ᱛᱤᱠᱤᱱ ᱠᱤᱱ ᱫᱷᱤᱨᱤ ᱛᱮᱠᱤᱱ ᱠᱟᱱᱛᱮᱜᱼᱟ ᱜᱟᱛᱮ ᱠᱚ, ᱧᱮᱞ ᱯᱮ᱾ ᱱᱚᱣᱟ ᱠᱷᱟᱫᱟᱱ ᱠᱷᱚᱱ ᱠᱤᱱ ᱚᱰᱚᱠᱮᱫ ᱛᱮ ᱫᱷᱤᱨᱤ᱾ ᱱᱚᱣᱟ ᱠᱷᱟᱫᱟᱱ᱾ ᱦᱳᱭ, ᱱᱚᱰᱮᱱᱟᱜ ᱠᱷᱟᱫᱟᱱ ᱠᱷᱚᱱ ᱠᱤᱱ ᱚᱰᱚᱠᱮᱫ ᱱᱚᱜᱼᱚᱭ ᱫᱷᱤᱨᱤ᱾ ᱱᱚᱰᱮ ᱠᱤᱱ ᱞᱟᱦᱟ ᱠᱟᱜᱼᱟ᱾ ᱱᱚᱜᱼᱚᱭ ᱫᱩᱧ ᱫᱮᱠᱷᱟᱣ ᱟᱯᱮ ᱠᱟᱱᱟ᱾ ᱱᱚᱜᱼᱚ ᱱᱚᱰᱮ ᱠᱤᱱ ᱠᱟᱸᱛ ᱟᱠᱟᱜᱼᱟ᱾ ᱦᱩᱰᱤᱧ ᱦᱩᱰᱤᱧ ᱫᱷᱤᱨᱤ ᱱᱚᱰᱮ ᱠᱷᱚᱱ ᱠᱤᱱ ᱚᱰᱚᱠ ᱟᱠᱟᱜᱼᱟ᱾ ᱵᱟᱵᱟ ᱪᱷᱩᱴᱟᱹᱣ ᱫᱚ ᱛᱟᱞᱮ ᱟᱹᱰᱤ ᱡᱳᱨ ᱜᱮ ᱪᱷᱩᱴᱟᱹᱜᱼᱟᱭ᱾ ᱱᱤᱛᱚᱜ ᱦᱚᱸ ᱞᱟ ᱮᱛᱚᱦᱚᱵ ᱩᱛᱟᱹᱨ ᱠᱮᱜᱼᱟ᱾ ᱱᱤᱛᱚᱜ ᱜᱮᱞᱮ ᱮᱦᱚᱵ ᱟᱠᱟᱱᱟ᱾ ᱠᱟᱹᱡ ᱠᱟᱹᱡ ᱫᱟᱜ ᱟᱠᱟᱱᱟ᱾ ᱟᱫᱚ ᱡᱚᱛᱚ ᱵᱚᱞᱟᱭᱟ᱾ ᱵᱟᱹᱵᱩ, ᱞᱟ ᱠᱟᱨᱚ, ᱢᱮ ᱛᱷᱟᱠ ᱜᱮᱭᱟ᱾ ᱵᱟᱵᱟ ᱛᱟᱠᱚ, ᱱᱤᱛᱚᱜ ᱵᱟᱹᱵᱩ ᱵᱚ ᱧᱮᱞᱮᱭᱟ, ᱪᱮᱫ ᱞᱮᱠᱟᱭ ᱞᱟ ᱫᱟᱲᱮᱭᱟᱜ ᱠᱟᱱᱟ ᱪᱮ ᱵᱟᱭ ᱫᱟᱲᱮᱭᱟᱜ ᱠᱟᱱᱟ᱾ ᱯᱷᱟᱥᱴ ᱴᱟᱭᱤᱢ ᱱᱟᱦᱟᱜ ᱮ ᱞᱟᱭᱮᱜᱼᱟ ᱵᱟᱹᱵᱩ ᱛᱟᱞᱮ᱾ ᱦᱟᱱᱮ ᱚᱰᱚᱠ ᱮᱱᱟ, ᱵᱟᱨᱭᱟ ᱯᱮᱭᱟ ᱢᱤᱫ ᱫᱷᱟᱨᱮ ᱞᱟ ᱚᱰᱚᱠ ᱠᱮᱜᱼᱟ ᱵᱟᱹᱵᱩ᱾ ᱰᱷᱮᱨ ᱫᱚ ᱵᱟᱭ ᱫᱟᱜ ᱟᱠᱟᱱᱟ᱾